ᱛᱚ ᱴᱷᱤᱠ ᱜᱮᱭᱟ, ᱱᱚᱜᱼᱚᱭ ᱫᱚ ᱟᱵᱚᱱᱟ᱾ ᱟᱨ ᱯᱩᱡᱟᱹ ᱫᱤᱱ ᱫᱚ ᱡᱟᱹᱱᱤᱡ ᱟᱹᱰᱤ ᱜᱮ ᱵᱷᱤᱲ ᱛᱟᱦᱮᱱᱟ, ᱠᱷᱩᱵᱮ ᱵᱷᱤᱲ᱾ ᱱᱚᱣᱟ ᱜᱩᱯᱷᱟ ᱨᱮᱦᱚᱸ ᱯᱟᱥᱮᱡ ᱵᱟᱢ ᱵᱚᱞᱚ ᱫᱟᱲᱮᱭᱟᱜᱼᱟ ᱯᱩᱡᱟᱹ ᱫᱤᱱ ᱫᱚ᱾ ᱢᱮᱱᱠᱷᱟᱱ ᱯᱷᱟᱸᱠᱟ ᱴᱟᱭᱤᱢ ᱨᱤᱧ ᱦᱮᱡ ᱠᱟᱱᱛᱮ ᱱᱚᱜᱼᱚᱭ ᱵᱚᱞᱚ ᱨᱮᱱᱟᱜ ᱯᱷᱩᱨᱥᱟᱹᱛ ᱤᱧ ᱧᱟᱢ ᱠᱮᱜᱼᱟ ᱥᱮ ᱫᱟᱣ ᱤᱧ ᱧᱟᱢ ᱠᱮᱜᱼᱟ ᱠᱷᱟᱹᱞᱤ ᱠᱷᱟᱹᱞᱤ᱾ ᱛᱚ ᱱᱚᱰᱮ ᱢᱟᱵᱚᱱ ᱧᱮᱞ ᱠᱮᱫ ᱱᱚᱣᱟ ᱪᱮᱫ ᱦᱟᱸᱜ ᱠᱚ ᱚᱞ ᱠᱟᱜᱼᱟ, ᱨᱟᱢ ᱥᱮᱛᱩ ᱥᱮ ᱪᱮᱫ ᱜᱩᱯᱷᱟ ᱠᱟᱱᱟ᱾ ᱟᱨ ᱱᱤᱛᱚᱜ ᱫᱚ ᱫᱮᱞᱟᱝ ᱟᱨᱚ ᱵᱚᱱ ᱫᱟᱬᱟ ᱞᱮᱜᱮ ᱚᱠᱟ ᱚᱠᱟ ᱡᱟᱭᱜᱟ ᱨᱮ ᱠᱷᱟᱥ ᱪᱮᱫ ᱠᱚ ᱢᱮᱱᱟᱜᱼᱟ᱾ ᱥᱚᱵ ᱠᱷᱚᱱ ᱥᱚᱨᱮᱥ ᱟᱨ ᱟᱹᱰᱤ ᱱᱟᱯᱟᱭ, ᱟᱹᱰᱤ ᱡᱤᱭᱟᱹᱲ ᱟᱹᱭᱠᱟᱹᱜ ᱠᱟᱱᱟ ᱱᱚᱣᱟ ᱵᱩᱨᱩ ᱨᱮ ᱦᱮᱡ ᱠᱟᱛᱮ᱾ ᱟᱨ ᱯᱮ ᱧᱮᱞᱟ, ᱟᱹᱰᱤ ᱡᱤᱭᱟᱹᱲᱮ ᱦᱚᱭᱮᱫ ᱠᱟᱱᱟ ᱟᱨ ᱟᱹᱰᱤ ᱨᱤᱞᱟᱹᱢᱟᱞᱟ ᱵᱩᱡᱷᱟᱹᱜ ᱠᱟᱱᱟ᱾ ᱪᱟᱨᱚ ᱛᱚᱨᱚᱯ ᱯᱮ ᱧᱮᱞᱟ, ᱦᱟᱹᱨᱭᱟᱹᱲ ᱜᱮ ᱧᱮᱞᱚᱜ ᱠᱟᱱᱟ᱾ ᱟᱨ ᱤᱧ ᱵᱩᱨᱩ ᱪᱮᱛᱟᱱ ᱨᱮ ᱢᱤᱱᱟᱹᱧᱟ ᱟᱨ ᱟᱹᱰᱤ ᱵᱮᱥ ᱟᱹᱭᱠᱟᱹᱜ ᱠᱟᱱᱟ᱾ ᱟᱨ ᱧᱮᱞ ᱡᱚᱝ ᱨᱮᱱᱟᱜ ᱥᱟᱱᱟᱢ ᱠᱷᱚᱱ ᱟᱹᱰᱤ ᱠᱷᱟᱥ ᱵᱩᱨᱩ, ᱡᱟᱦᱟᱸ ᱫᱚ ᱫᱷᱤᱨᱤ ᱛᱮᱜᱮ ᱢᱟᱱᱮ ᱯᱮᱨᱮᱡ ᱟᱠᱟᱱᱟ᱾ ᱢᱮᱱ ᱠᱮᱭᱟ ᱵᱚᱱ ᱥᱮ ᱥᱟᱹᱨᱤ ᱠᱟᱛᱷᱟ ᱠᱟᱱ ᱜᱮᱭᱟ, ᱱᱚᱣᱟ ᱫᱚ ᱢᱤᱫᱴᱮᱡ ᱫᱷᱤᱨᱤ ᱛᱮᱜᱮ ᱟᱹᱰᱤ ᱢᱟᱨᱟᱝ ᱵᱩᱨᱩ ᱵᱮᱱᱟᱣ ᱟᱠᱟᱱᱟ᱾ ᱟᱨ ᱱᱚᱜᱼᱚᱭ ᱧᱮᱞ ᱠᱟᱛᱮ ᱦᱚᱸᱧ ᱟᱴᱠᱟᱨ ᱠᱮᱜᱼᱟ, I mean ᱟᱴᱠᱟᱨ ᱫᱚ ᱪᱮᱫ, I mean ᱧᱮᱞ ᱠᱮᱜᱼᱟ, ᱵᱟᱰᱟᱭ ᱠᱮᱜᱼᱟᱹᱧ ᱡᱮ ᱥᱟᱹᱨᱤᱜᱮ ᱱᱚᱣᱟ ᱢᱤᱫᱴᱮᱡ ᱫᱷᱤᱨᱤ ᱛᱮᱜᱮ ᱤᱱᱟᱹᱜ ᱢᱟᱨᱟᱝ ᱵᱩᱨᱩ ᱵᱮᱱᱟᱣ ᱟᱠᱟᱱᱟ᱾ ᱟᱨ ᱟᱹᱰᱤ ᱵᱮᱥ᱾ ᱟᱨ ᱱᱚᱜᱼᱚᱭ ᱯᱮ ᱧᱮᱞᱟ, ᱱᱚᱣᱟ ᱞᱟᱛᱟᱨ ᱥᱮᱫ ᱦᱚᱸ ᱮᱠᱮᱱ ᱫᱷᱤᱨᱤ ᱜᱮ ᱧᱮᱞᱚᱜ ᱠᱟᱱᱟ᱾ ᱟᱨ ᱡᱟᱦᱟᱸᱭ ᱡᱩᱫᱤ ᱫᱟᱹᱲ ᱠᱟᱛᱮ ᱯᱷᱮᱰᱚᱜᱼᱟ, ᱛᱚ ᱩᱱᱤ ᱫᱚ ᱵᱩᱡᱽ ᱠᱟᱜ ᱢᱮ ᱮᱠᱫᱚᱢ ᱥᱤᱫᱷᱟᱹ ᱮᱠᱫᱚᱢ ᱵᱟᱡᱟᱣ ᱛᱮᱦᱚᱸ ᱵᱟᱡᱟᱜ ᱜᱮᱭᱟ ᱮᱠᱫᱚᱢ᱾ ᱵᱚᱞᱮ ᱱᱚᱰᱮ ᱫᱚ ᱟᱹᱰᱤ ᱠᱚᱱᱴᱨᱳᱞ ᱠᱟᱛᱮ ᱯᱷᱮᱰ ᱦᱩᱭᱩᱜᱼᱟ, ᱟᱹᱰᱤ ᱠᱚᱱᱴᱨᱳᱞ ᱠᱟᱛᱮ ᱨᱟᱠᱟᱵ ᱦᱩᱭᱩᱜᱼᱟ᱾ ᱱᱚᱣᱟ ᱞᱮᱠᱷᱟ ᱡᱟᱦᱟᱸ ᱧᱮᱞᱚᱜ ᱠᱟᱱᱟ, ᱟᱨ ᱦᱟᱱᱟ ᱞᱮᱠᱷᱟ ᱢᱟ ᱥᱤᱲᱤ ᱠᱚ ᱵᱮᱱᱟᱣ ᱟᱠᱟᱫ ᱜᱮ, ᱟᱨ ᱱᱚᱣᱟ ᱫᱚ ᱵᱮᱠ ᱥᱟᱭᱤᱰ ᱠᱟᱱᱟ᱾ ᱦᱟᱱᱟ ᱞᱮᱠᱷᱟ ᱫᱚ ᱥᱤᱲᱤ ᱠᱚ ᱵᱮᱱᱟᱣ ᱟᱠᱟᱫᱟ ᱫᱮᱡᱚᱜ ᱯᱷᱮᱰᱚᱜ ᱞᱟᱹᱜᱤᱫ᱾ ᱟᱨ ᱴᱷᱤᱠ ᱜᱮᱭᱟ, ᱫᱮᱞᱟ ᱵᱚᱱ ᱟᱨ ᱛᱷᱚᱲᱟ ᱵᱚᱱ ᱵᱚᱸᱜᱟ ᱵᱩᱨᱩᱭᱟ, ᱮᱱᱟᱱ ᱠᱷᱚᱱ ᱤᱧ ᱢᱮᱱᱫᱟ᱾ ᱟᱨ ᱴᱟᱭᱤᱢ ᱦᱚᱸ ᱦᱩᱭᱩᱜ ᱠᱟᱱᱟ, ᱟᱨ ᱡᱟᱹᱥᱛᱤ ᱦᱚᱸ ᱫᱟᱬᱟ ᱫᱚ ᱵᱟᱝ ᱦᱩᱭᱩᱜᱼᱟ, ᱪᱮᱫᱟᱜ ᱥᱮ ᱯᱷᱤᱨ ᱜᱟᱹᱰᱤ ᱨᱮᱱᱟᱜ ᱴᱟᱭᱤᱢ ᱦᱚᱸ ᱦᱩᱭᱩᱜᱼᱟ ᱦᱟᱸᱜ ᱠᱤᱪᱷᱩ ᱜᱷᱟᱹᱲᱤ ᱯᱚᱨᱮ ᱠᱷᱟᱡ ᱜᱮ᱾ ᱟᱨ ᱪᱟᱞᱟᱣ ᱦᱩᱭᱩᱜᱼᱟ ᱨᱮᱞᱣᱮ ᱥᱴᱮᱥᱚᱱ, ᱟᱨ ᱚᱸᱰᱮ ᱠᱷᱚᱡ ᱚᱲᱟᱜ ᱪᱟᱞᱟᱣ ᱦᱩᱭᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱯᱷᱤᱨ ᱯᱩᱡᱟᱹ ᱯᱟᱥᱟᱭ ᱞᱟᱹᱜᱤᱫ ᱟᱵᱚ ᱯᱞᱟᱱ ᱵᱚᱱ ᱵᱮᱱᱟᱣ ᱞᱟᱹᱜᱤᱫ ᱡᱮ ᱚᱠᱟᱨᱮ ᱯᱩᱡᱟᱹ ᱦᱩᱭᱩᱜᱼᱟ, ᱚᱠᱟᱨᱮ ᱵᱟᱝ, ᱟᱨ ᱚᱱᱟ ᱵᱚᱱ ᱧᱮᱞ ᱞᱟᱹᱜᱤᱫ᱾ ᱩᱥᱠᱮ ᱵᱟᱫ ᱟᱫᱚ ᱨᱩᱣᱟᱹᱲ ᱦᱩᱭᱩᱜᱼᱟ᱾ ᱢᱟ ᱟᱪᱪᱷᱟ, ᱧᱮᱞ ᱛᱟᱵᱚᱱ ᱯᱮ᱾ ᱱᱤᱱᱟᱹᱜ ᱪᱚᱴᱤᱧ ᱫᱮᱡ ᱟᱠᱟᱱᱟ, ᱱᱚᱸᱰᱮ ᱠᱷᱚᱱ ᱱᱤᱱᱟᱹᱜ ᱵᱚᱛᱚᱨ ᱵᱩᱡᱷᱟᱹᱜ ᱠᱟᱱᱟ, ᱮᱠᱫᱚᱢ ᱟᱹᱰᱤ ᱵᱚᱛᱚᱨ ᱟᱹᱭᱠᱟᱹᱜ ᱠᱟᱱᱟ᱾ ᱢᱟᱱᱮ ᱩᱭᱩᱝ ᱦᱚᱸ ᱵᱟᱝ ᱜᱟᱱᱚᱜᱼᱟ ᱱᱚᱸᱰᱮ ᱠᱷᱚᱱ, ᱤᱱᱟᱹᱜ ᱵᱚᱛᱚᱨ ᱟᱹᱭᱠᱟᱹᱜ ᱠᱟᱱᱟ᱾ ᱟᱨ ᱦᱚᱭ ᱦᱚᱸ ᱠᱷᱩᱵᱮ ᱜᱮ ᱦᱚᱭᱮᱫ ᱠᱟᱱᱟ, ᱟᱨ ᱱᱤᱝᱠᱟᱭ ᱦᱚᱭᱮᱫ ᱠᱟᱱᱟ, ᱡᱟᱦᱟᱸ ᱞᱮᱠᱟ ᱡᱩᱫᱤ ᱱᱟᱥᱮᱱᱟᱜ ᱦᱚᱸᱢ ᱦᱚᱭ ᱤᱭᱟᱹ ᱞᱮᱱᱠᱷᱟᱱ ᱧᱩᱨᱩ ᱨᱮᱱᱟᱜ ᱪᱟᱱᱥ ᱛᱟᱦᱮᱱ ᱠᱟᱱᱟ᱾ ᱟᱹᱰᱤ ᱪᱮᱛᱟᱱᱤᱧ ᱨᱟᱠᱟᱵ ᱠᱟᱱᱟ ᱟᱨ ᱟᱹᱰᱤ ᱜᱮ ᱵᱷᱚᱭᱟᱱᱚᱠ ᱡᱟᱭᱜᱟ ᱨᱤᱧ ᱦᱮᱡ ᱟᱠᱟᱱᱟ᱾ ᱱᱚᱸᱰᱮ ᱠᱷᱚᱱ ᱟᱹᱰᱤ ᱵᱷᱚᱭᱟᱱᱚᱠ ᱟᱹᱭᱠᱟᱹᱜ ᱠᱟᱱᱟ᱾ ᱱᱚᱣᱟ ᱮᱠᱮᱱ ᱪᱚᱸᱫᱟ ᱫᱷᱤᱨᱤ ᱠᱟᱱᱟ ᱟᱨ ᱫᱷᱤᱨᱤ ᱛᱮᱜᱮ ᱱᱚᱸᱰᱮ ᱢᱮᱱᱟᱜᱼᱟ᱾ ᱵᱟᱯᱨᱮ, ᱟᱨ ᱞᱟᱸᱜᱟ ᱦᱚᱸᱧ ᱞᱟᱸᱜᱟ ᱪᱟᱵᱟᱭᱮᱱᱟ ᱫᱟᱬᱟ ᱫᱟᱬᱟ ᱛᱮ, ᱜᱚᱜ ᱜᱚᱜ ᱛᱮ ᱵᱮᱜᱽ ᱠᱚᱦᱚᱸ᱾ ᱟᱨ ᱟᱹᱰᱤ ᱠᱷᱟᱛᱟᱨᱱᱟᱠ ᱧᱮᱞᱚᱜ ᱠᱟᱱᱟ, ᱚᱱᱟᱧ ᱩᱫᱩᱜ ᱵᱚᱱ ᱠᱟᱱᱟ᱾ ᱟᱨ ᱧᱮᱞ ᱯᱮ ᱱᱚᱣᱟ ᱫᱷᱤᱨᱤ, ᱟᱨ ᱦᱟᱱᱮ ᱦᱟᱱᱛᱮ ᱞᱟᱛᱟᱨ ᱥᱮᱫ, ᱟᱨ ᱱᱚᱸᱰᱮ ᱠᱷᱚᱱ ᱟᱹᱰᱤ ᱞᱟᱛᱟᱨ ᱜᱮᱭᱟ᱾ ᱟᱨ ᱱᱟᱡᱟᱨᱟ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ᱾ ᱱᱚᱸᱰᱮ ᱯᱮ ᱧᱮᱞᱟ, ᱱᱚᱣᱟ ᱱᱟᱹᱞᱤ ᱠᱟᱱᱟ᱾ ᱟᱨ ᱵᱚᱛᱚᱨ ᱦᱚᱸ ᱟᱹᱰᱤ ᱵᱚᱛᱚᱨ ᱟᱹᱭᱠᱟᱹᱜ ᱠᱟᱱᱟ᱾ ᱱᱚᱣᱟ ᱡᱟᱭᱜᱟ ᱯᱮ ᱧᱮᱞᱟ, ᱟᱹᱰᱤ ᱠᱷᱟᱛᱟᱨᱱᱟᱠ ᱜᱮ ᱟᱹᱭᱠᱟᱹᱜ ᱠᱟᱱᱟ᱾ ᱱᱚᱜᱼᱚᱭ ᱚᱠᱟ ᱞᱮᱠᱟ ᱢᱮᱱᱟᱜᱼᱟ, ᱱᱚᱛᱮ ᱫᱷᱤᱨᱤ ᱟᱨ ᱫᱷᱤᱨᱤ ᱜᱮ, ᱱᱚᱸᱰᱮ ᱱᱟᱹᱞᱤ ᱢᱮᱱᱟᱜᱼᱟ ᱟᱨ ᱱᱚᱸᱰᱮ ᱫᱟᱜ ᱢᱮᱱᱟᱜᱼᱟ, ᱱᱚᱸᱰᱮ ᱫᱟᱨᱮ᱾ ᱟᱨ ᱟᱹᱰᱤ ᱵᱚᱛᱚᱨ ᱟᱹᱭᱠᱟᱹᱜ ᱠᱟᱱᱛᱮ ᱵᱟᱹᱧ ᱪᱟᱞᱟᱜᱼᱟ ᱚᱱᱛᱮ ᱫᱚ᱾ ᱟᱨ ᱱᱤᱛᱚᱜ ᱫᱚ ᱮᱴᱟᱜ ᱥᱮᱫ ᱯᱷᱤᱨᱤᱧ ᱫᱟᱬᱟᱱ ᱞᱟᱹᱜᱤᱫ᱾ ᱵᱟᱯᱨᱮ, ᱟᱹᱰᱤ ᱵᱚᱛᱚᱨ ᱵᱚᱛᱚᱨ ᱛᱮ ᱱᱚᱣᱟ ᱠᱷᱟᱹᱞᱤ ᱫᱷᱤᱨᱤ ᱜᱮ ᱧᱮᱞᱚᱜ ᱠᱟᱱᱟ᱾ ᱛᱚ ᱴᱷᱤᱠ ᱜᱮᱭᱟ, ᱱᱚᱣᱟ ᱧᱮᱞ ᱛᱟᱵᱚᱱ ᱯᱮ ᱟᱨ ᱦᱟᱱᱛᱮᱱᱟᱜ ᱱᱟᱡᱟᱨᱟ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ᱾ ᱟᱨ ᱦᱟᱱᱮ ᱦᱟᱱᱟᱴᱟᱜ ᱧᱮᱞ ᱞᱮᱜᱟᱭ ᱫᱟᱹᱧ ᱡᱩᱫᱤ ᱴᱟᱭᱤᱢ ᱧᱟᱢᱚᱜ ᱠᱷᱟᱡ᱾ ᱱᱚᱜᱼᱚᱭ ᱯᱮ ᱧᱮᱞᱟ, ᱱᱤᱛᱚᱜ ᱫᱚ ᱦᱟᱱᱛᱮ ᱠᱷᱚᱡ ᱫᱚᱧ ᱯᱷᱮᱰ ᱛᱤᱧ ᱦᱮᱡ ᱡᱩᱛ ᱠᱟᱱᱟ᱾ ᱟᱨ ᱱᱚᱜᱼᱚᱭ ᱯᱮ ᱧᱮᱞᱟ, ᱱᱤᱛᱚᱜ ᱱᱚᱜᱼᱚ ᱱᱚᱝᱠᱟ ᱛᱤᱧ ᱯᱷᱮᱰᱚᱜ ᱠᱟᱱᱟ᱾ ᱱᱚᱝᱠᱟ ᱛᱮᱦᱚᱸ ᱫᱷᱤᱨᱤ ᱜᱮ ᱢᱮᱱᱟᱜᱼᱟ, ᱢᱟᱱᱮ ᱜᱚᱴᱟ ᱜᱮ ᱫᱷᱤᱨᱤ ᱜᱮ ᱟᱯᱮ ᱯᱮ ᱧᱮᱞ ᱞᱮᱠᱷᱟᱡ᱾ ᱟᱨ ᱱᱚᱜᱼᱚᱭ ᱯᱮ ᱧᱮᱞᱟ, ᱟᱨ ᱤᱧ ᱫᱚ ᱱᱚᱣᱟᱴᱟᱜ ᱞᱟᱭᱤᱱ ᱤᱧ ᱥᱟᱵ ᱠᱟᱜᱼᱟ, ᱟᱨ ᱥᱤᱲᱤ ᱫᱚ ᱦᱟᱱᱟᱴᱟᱜ ᱨᱮᱠᱚ ᱵᱮᱱᱟᱣ ᱠᱟᱜᱼᱟ᱾ ᱟᱨ ᱤᱧ ᱫᱚ ᱱᱚᱛᱮ ᱛᱷᱚᱲᱟ ᱱᱚᱝᱠᱟᱛᱮ ᱟᱹᱪᱩᱨ ᱟᱹᱪᱩᱨ ᱛᱤᱧ ᱪᱟᱞᱟᱜ ᱠᱟᱱᱟ᱾ ᱛᱷᱚᱲᱟ ᱱᱚᱛᱮᱱᱟᱜ ᱦᱚᱸ ᱤᱱᱡᱚᱭᱢᱮᱱᱴ ᱤᱧ ᱦᱟᱛᱟᱣ ᱮᱫᱟ᱾ ᱟᱨ ᱱᱚᱛᱮ ᱪᱮᱫ ᱞᱮᱠᱟ ᱢᱮᱱᱟᱜᱼᱟ ᱵᱟᱹᱱᱩᱜᱼᱟ, ᱛᱷᱚᱲᱟᱧ ᱧᱮᱞ ᱧᱚᱜ ᱮᱫᱟ᱾ ᱫᱷᱤᱨᱤ ᱠᱚᱯᱮ ᱧᱮᱞᱟ᱾ ᱟᱨ ᱱᱚᱛᱮ ᱦᱚᱸ ᱟᱹᱰᱤ ᱵᱮᱥ, ᱛᱷᱚᱲᱟ ᱱᱚᱛᱮᱱᱟᱜ ᱱᱟᱡᱟᱨᱟᱧ ᱧᱮᱞ ᱮᱫᱟ, ᱵᱚᱞᱮ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ᱾ ᱛᱚᱯᱮ ᱧᱮᱞ ᱫᱟᱲᱮᱭᱟᱜᱼᱟ, ᱦᱚᱲ ᱚᱱᱟ ᱤᱭᱟᱹ ᱥᱮᱫ ᱞᱮᱠᱟ ᱛᱮᱜᱮ ᱠᱚ ᱪᱟᱞᱟᱜ ᱠᱟᱱᱟ, ᱢᱟᱱᱮ ᱥᱤᱲᱤ ᱥᱮᱫ ᱞᱮᱠᱟ ᱛᱮᱜᱮ᱾ ᱟᱨ ᱤᱧ ᱫᱚ ᱵᱤᱱᱟᱹ ᱥᱤᱲᱤ ᱥᱮᱫ ᱤᱧ ᱦᱮᱡ ᱟᱠᱟᱱᱟ, ᱡᱟᱦᱟᱸ ᱫᱚ ᱱᱚᱣᱟ ᱫᱷᱤᱨᱤ ᱥᱮᱫ ᱤᱧ ᱦᱮᱡ ᱟᱠᱟᱱᱟ᱾ ᱟᱨ ᱤᱧ ᱛᱷᱚᱲᱟ ᱱᱚᱛᱮᱧ ᱟᱹᱪᱩᱨᱚᱜ ᱠᱟᱱᱟ᱾ ᱥᱤᱲᱤ ᱨᱮᱱᱟᱜ ᱡᱟᱦᱟᱸ ᱱᱟᱡᱟᱨᱟᱧ ᱟᱹᱭᱠᱟᱹᱣ ᱠᱮᱜᱼᱟ ᱟᱨ ᱥᱤᱲᱤ ᱛᱤᱧ ᱨᱟᱠᱟᱵ ᱮᱱᱟ, ᱱᱤᱛᱚᱜ ᱱᱚᱛᱮᱱᱟᱜ ᱱᱟᱡᱟᱨᱟ ᱤᱧ ᱦᱮᱡ ᱟᱠᱟᱱᱟ᱾ ᱟᱨ ᱱᱚᱛᱮ ᱪᱮᱫ ᱞᱮᱠᱟ ᱟᱹᱭᱠᱟᱹᱜ ᱠᱟᱱᱟ, ᱪᱮᱫ ᱞᱮᱠᱟ ᱵᱟᱝ, ᱱᱚᱣᱟ ᱠᱚ ᱛᱷᱚᱲᱟᱧ ᱧᱮᱞ ᱧᱚᱜ ᱠᱟᱱᱟ᱾ ᱟᱨ ᱟᱹᱰᱤ ᱵᱚᱛᱚᱨ ᱟᱹᱭᱠᱟᱹᱜ ᱠᱟᱱᱟ ᱱᱚᱛᱮ ᱦᱚᱸ, ᱱᱚᱣᱟ ᱥᱟᱭᱤᱰ ᱦᱚᱸ, ᱱᱚᱣᱟ ᱥᱟᱭᱤᱰ ᱦᱚᱸ ᱟᱹᱰᱤ ᱵᱚᱛᱚᱨ ᱟᱹᱭᱠᱟᱹᱜ ᱠᱟᱱᱟ, ᱪᱮᱫᱟᱜ ᱥᱮ ᱮᱠᱮᱱ ᱫᱷᱤᱨᱤ ᱟᱨ ᱫᱷᱤᱨᱤ ᱜᱮ᱾ ᱟᱨ ᱡᱟᱦᱟᱸ ᱞᱮᱠᱟ ᱞᱮᱸᱡᱲᱮ ᱨᱮᱱᱟᱜ ᱤᱭᱟᱹ ᱢᱤᱫᱴᱮᱡ ᱵᱚᱛᱚᱨ ᱟᱹᱭᱠᱟᱹᱜ ᱠᱟᱱᱟ᱾ ᱟᱨ ᱛᱚ ᱴᱷᱤᱠ ᱜᱮᱭᱟ, ᱡᱟᱹᱥᱛᱤ ᱞᱟᱛᱟᱨ ᱫᱚ ᱵᱟᱹᱧ ᱪᱟᱞᱟᱜᱼᱟ, ᱟᱨ ᱵᱟᱠᱷᱟᱱ ᱱᱚᱛᱮ ᱮᱠᱮᱱ ᱫᱷᱤᱨᱤ ᱜᱮ ᱢᱮᱱᱟᱜᱼᱟ, ᱡᱟᱦᱟᱸ ᱞᱮᱠᱟ ᱧᱩᱨᱩ ᱮᱢᱟᱱ ᱞᱮᱱᱠᱷᱟᱱ ᱟᱹᱰᱤ ᱢᱩᱥᱠᱤᱞ ᱦᱩᱭᱩᱜᱼᱟ᱾ ᱛᱚ ᱴᱷᱤᱠ ᱜᱮᱭᱟ, ᱫᱮᱞᱟ ᱞᱟᱛᱟᱨ ᱥᱮᱫ ᱵᱚᱱ ᱯᱷᱮᱰ ᱞᱮᱱ ᱜᱮ, ᱟᱨ ᱪᱮᱫ ᱠᱚ ᱱᱟᱡᱟᱨᱟ ᱧᱟᱢᱚᱜ ᱠᱟᱱᱟ, ᱟᱨ ᱟᱵᱚᱨᱮᱱ ᱵᱚᱸᱜᱟ ᱵᱩᱨᱩ ᱚᱠᱟ ᱴᱷᱮᱡ ᱠᱚ ᱯᱩᱡᱟᱹ ᱯᱟᱥᱟᱨ ᱠᱚ ᱛᱟᱦᱮᱱᱟ, ᱚᱱᱟ ᱱᱤᱛ ᱦᱟᱹᱵᱤᱡ ᱛᱮ ᱟᱹᱣᱨᱤᱧ ᱧᱟᱢᱟ᱾ ᱟᱨ ᱵᱟᱹᱧ ᱵᱩᱡᱽ ᱠᱟᱫᱟ ᱡᱮ ᱢᱮᱱᱛᱮ ᱚᱠᱟ ᱴᱷᱮᱡ ᱟᱵᱚᱨᱮᱱ ᱥᱟᱱᱛᱟᱲ ᱥᱚᱢᱟᱡᱟᱜ ᱯᱩᱡᱟᱹ ᱦᱩᱭᱩᱜ ᱠᱟᱱᱟ, ᱚᱱᱟ ᱡᱟᱭᱜᱟ ᱫᱚ ᱟᱹᱣᱨᱤᱧ ᱞᱮᱵᱮᱫ ᱛᱤᱭᱟᱹᱜᱟ ᱥᱮ ᱟᱹᱣᱨᱤᱧ ᱧᱟᱢᱟ᱾ ᱟᱨ ᱡᱮᱢᱚᱱ ᱜᱤᱧ ᱧᱟᱢ ᱞᱮᱠᱷᱟᱡ ᱜᱮ ᱤᱧ ᱯᱩᱡᱟᱹᱭᱟ᱾ ᱟᱫᱚ ᱯᱷᱤᱞᱦᱟᱞ ᱤᱧ ᱵᱟᱰᱟᱭ ᱜᱮ ᱵᱟᱹᱧ ᱵᱟᱰᱟᱭ ᱠᱟᱫᱟ ᱡᱮ ᱢᱮᱱᱛᱮ ᱟᱵᱚᱨᱮᱱ ᱵᱚᱸᱜᱟ ᱵᱩᱨᱩ ᱱᱚᱣᱟ ᱢᱟᱱᱫᱟᱨ ᱵᱩᱨᱩ ᱨᱮ ᱚᱠᱟ ᱴᱷᱮᱡ ᱠᱚ ᱯᱩᱡᱟᱹᱜ ᱛᱟᱦᱮᱱᱟ ᱟᱨ ᱚᱠᱟ ᱴᱷᱮᱡ ᱫᱚᱠᱚ ᱯᱩᱡᱟᱹᱭᱟ᱾ ᱛᱚ ᱮᱱᱛᱮ ᱨᱮᱦᱚᱸ ᱡᱩᱫᱤ ᱵᱟᱹᱧ ᱧᱟᱢ ᱞᱮᱠᱷᱟᱱ, ᱛᱚ ᱟᱯᱮ ᱴᱷᱮᱡ ᱠᱷᱚᱱ ᱢᱤᱫᱴᱮᱡ ᱱᱮᱦᱚᱨᱤᱧ ᱠᱷᱚᱡᱚᱜᱼᱟ, ᱟᱜᱟᱨ ᱡᱩᱫᱤ ᱤᱧ ᱢᱟᱱᱫᱟᱨ ᱵᱩᱨᱩᱧ ᱦᱮᱡ ᱟᱠᱟᱱᱟ ᱟᱵᱚᱨᱮᱱ ᱵᱚᱸᱜᱟ ᱵᱩᱨᱩ ᱯᱩᱡᱟᱹ ᱞᱟᱹᱜᱤᱫ, ᱡᱮᱭᱥᱮ ᱠᱤ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱡᱟᱦᱟᱸ ᱛᱤᱱᱟᱹᱜ ᱜᱮ ᱥᱤᱧ ᱵᱚᱸᱜᱟ, ᱧᱤᱫᱟᱹ ᱵᱚᱸᱜᱟ, ᱟᱨ ᱥᱤᱧ ᱪᱟᱸᱫᱚ ᱧᱤᱫᱟᱹ ᱪᱟᱸᱫᱚ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚ ᱛᱟᱵᱚᱱᱟ, ᱩᱱᱠᱩ ᱱᱤᱥᱪᱚᱭ ᱟᱵᱚ ᱱᱚᱰᱮᱧ ᱫᱮᱵᱟ ᱥᱮᱵᱟ ᱠᱚ ᱛᱟᱵᱚᱱᱟ᱾ ᱟᱨ ᱤᱧ ᱫᱮᱵᱟ ᱥᱮᱵᱟ ᱨᱮᱱᱟᱜ ᱤᱧ ᱠᱩᱨᱩᱢᱩᱴᱩᱭᱟ᱾ ᱪᱮᱫᱟᱜ ᱥᱮ ᱚᱱᱟ ᱴᱷᱟᱹᱭ ᱵᱟᱹᱧ ᱧᱟᱢ ᱨᱮᱦᱚᱸ, ᱮᱱᱛᱮ ᱨᱮᱦᱚᱸ ᱫᱮᱵᱟ ᱥᱮᱵᱟ ᱠᱟᱛᱮ ᱜᱤᱧ ᱨᱩᱣᱟᱹᱲᱚᱜᱼᱟ᱾ ᱛᱚ ᱫᱮᱞᱟᱝ, ᱤᱧ ᱯᱟᱸᱡᱟ ᱞᱟᱜᱟᱭᱮᱫᱟ ᱚᱠᱟ ᱥᱮᱫ ᱨᱮ ᱢᱮᱱᱟᱜᱼᱟ ᱟᱨ ᱚᱠᱟ ᱥᱮᱫ ᱨᱮ ᱵᱟᱝ᱾ ᱚᱱᱟ ᱛᱟᱭᱚᱢ ᱤᱧ ᱵᱟᱹᱧ ᱧᱟᱢ ᱠᱷᱟᱱ ᱯᱷᱤᱨ ᱯᱩᱡᱟᱹ ᱨᱮᱱᱟᱜ ᱡᱟᱦᱟᱸ ᱴᱷᱮᱡ ᱜᱮ ᱢᱤᱫ ᱛᱷᱟᱯᱚᱱ ᱜᱟᱲ ᱨᱮ ᱤᱧ ᱯᱩᱡᱟᱹ ᱨᱮᱱᱟᱜ ᱤᱧ ᱯᱩᱡᱟᱹᱭ ᱛᱟᱵᱚᱱᱟ᱾ ᱛᱚ ᱴᱷᱤᱠ ᱜᱮᱭᱟ, ᱫᱮᱞᱟ ᱵᱚᱱ ᱧᱮᱞ ᱞᱮᱜᱮ᱾ ᱟᱨ ᱱᱚᱜᱼᱚᱭ ᱱᱚᱛᱮᱧ ᱯᱷᱮᱰᱚᱜ ᱠᱟᱱᱟ, ᱱᱚᱛᱮ ᱟᱹᱰᱤᱜᱟᱱ ᱦᱟᱹᱬᱩ ᱢᱮᱱᱟᱜ ᱠᱚᱣᱟ, ᱱᱚᱣᱟ ᱫᱟᱨᱮ ᱠᱚᱨᱮ ᱠᱚ ᱫᱚᱱ ᱵᱟᱲᱟᱭᱮᱫ ᱠᱟᱱᱟ᱾ ᱟᱨ ᱱᱩᱠᱩ ᱱᱚᱰᱮ ᱱᱚᱣᱟ ᱰᱟᱦᱟᱨ ᱠᱚᱨᱮ ᱦᱚᱸ ᱦᱟᱹᱬᱩ ᱵᱟᱫ ᱠᱚ ᱡᱟᱦᱟᱸ ᱞᱮᱠᱟᱧᱟ, ᱤᱧ ᱵᱟᱹᱧ ᱪᱤᱠᱟ ᱠᱚᱣᱟ᱾ ᱱᱚᱜᱼᱚᱭ ᱯᱮ ᱧᱮᱞᱟ ᱛᱤᱱᱟᱹᱜ ᱪᱮᱛᱟᱱ ᱫᱷᱤᱨᱤ, ᱱᱚᱛᱮ ᱨᱮᱦᱚᱸ ᱜᱩᱯᱷᱟ ᱢᱮᱱᱟᱜᱼᱟ᱾ ᱟᱨ ᱱᱩᱠᱩ ᱫᱚ ᱤᱧ ᱫᱚ ᱵᱟᱹᱧ ᱪᱤᱠᱟ ᱠᱚᱣᱟ, ᱢᱚᱡᱽ ᱢᱚᱡᱽ ᱛᱮᱧ ᱯᱟᱨᱚᱢᱚᱜᱼᱟ, ᱤᱧ ᱦᱚᱸ ᱡᱮᱢᱚᱱ ᱵᱟᱠᱚ ᱪᱤᱠᱟᱹᱧ᱾ ᱯᱞᱤᱡᱽ, ᱟᱞᱚᱯᱮ ᱪᱤᱠᱟᱹᱧᱟ, ᱤᱧ ᱫᱚ ᱵᱟᱹᱧ ᱪᱤᱠᱟᱹᱭᱮᱫ ᱯᱮᱭᱟ᱾ ᱚᱱᱟ ᱤᱭᱟᱹᱨᱮ ᱢᱚᱱᱫᱤᱨ ᱠᱚ ᱵᱮᱱᱟᱣ ᱟᱠᱟᱫᱼᱟ, ᱫᱷᱤᱨᱤ ᱵᱷᱤᱛᱨᱤ ᱨᱮ᱾ ᱵᱟᱠᱚ ᱪᱤᱠᱟ ᱞᱮᱫᱤᱧ, ᱟᱨ ᱡᱮᱢᱚᱱ ᱵᱟᱠᱚ ᱡᱟᱦᱟᱸ ᱞᱮᱠᱟᱭ᱾ ᱢᱤᱫᱴᱮᱡ ᱠᱟᱹᱴᱤᱡ ᱜᱟᱹᱲᱤ ᱦᱚᱯᱚᱱ ᱤᱧ ᱪᱮᱛᱟᱱ ᱨᱮ ᱦᱮᱡ ᱞᱮᱱᱟ, ᱤᱧᱟᱹᱜ ᱛᱤ ᱡᱷᱟᱫᱽᱜᱩ ᱠᱮᱜᱼᱟ᱾ ᱛᱚ ᱵᱟᱠᱚ ᱪᱤᱠᱟ ᱞᱮᱫᱤᱧ᱾ ᱟᱨ ᱱᱤᱛᱚᱜ ᱫᱚᱧ ᱨᱟᱠᱟᱵᱚᱜ ᱠᱟᱱᱟ᱾ ᱯᱩᱨᱟᱹ ᱦᱟᱹᱲᱩ ᱦᱚᱯᱚᱱ ᱢᱮᱱᱟᱜ ᱠᱚᱣᱟ᱾ ᱛᱚ ᱱᱚᱜᱼᱚᱭ ᱱᱚᱝᱠᱟᱛᱮ ᱜᱚᱴᱟ ᱜᱮᱠᱚ ᱫᱚᱱ ᱵᱟᱲᱟᱭᱮᱫ ᱠᱟᱱᱟ ᱠᱚ ᱦᱟᱹᱲᱩ ᱦᱚᱯᱚᱱ᱾ ᱟᱨ ᱱᱤᱛᱚᱜ ᱱᱚᱣᱟ ᱤᱭᱟᱹ ᱨᱮ ᱢᱤᱱᱟᱹᱧᱟ, ᱱᱚᱣᱟ ᱱᱟᱞᱟ ᱵᱷᱤᱛᱨᱤ ᱨᱮ ᱢᱤᱱᱟᱹᱧᱟ᱾ ᱟᱨ ᱱᱤᱛᱚᱜ ᱱᱚᱰᱮ ᱨᱟᱠᱟᱵ ᱠᱟᱛᱮ ᱟᱨᱚ ᱪᱮᱛᱟᱱ ᱥᱮᱫ ᱪᱟᱞᱟᱣ ᱨᱮᱱᱟᱜ ᱤᱧ ᱠᱩᱨᱩᱢᱩᱴᱩᱭᱮᱫᱟ᱾ ᱚᱱᱟ ᱡᱟᱦᱟᱸ ᱠᱚ ᱪᱟᱹᱞᱩᱭᱮᱫ ᱠᱟᱱ, ᱚᱱᱟ ᱨᱮᱱᱟᱜ ᱧᱩᱛᱩᱢ ᱤᱧ ᱵᱟᱰᱟᱭ ᱠᱮᱜᱼᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱴᱨᱚᱞᱤ᱾ ᱵᱟᱹᱧ ᱵᱟᱰᱟᱭ ᱠᱟᱜ ᱛᱟᱦᱮᱱᱟ᱾ ᱛᱚ ᱛᱚ ᱢᱤᱫᱴᱮᱱ ᱢᱟᱦᱟᱥᱚᱭ ᱤᱧ ᱴᱷᱮᱱ ᱯᱷᱳᱱ ᱞᱮᱫᱟ, ᱛᱚ ᱩᱱᱤ ᱜᱮ ᱢᱤᱫ ᱵᱟᱨ ᱠᱟᱛᱷᱟ ᱱᱚᱰᱮᱱᱟᱜ ᱵᱟᱠᱷᱨᱟ ᱛᱤᱧ ᱞᱟᱹᱭ ᱟᱫᱮ ᱠᱷᱟᱡ, ᱞᱟᱹᱭ ᱟᱹᱫᱤᱧᱟ ᱡᱮ ᱢᱮᱱᱛᱮ ᱚᱱᱟ ᱫᱚ ᱴᱨᱚᱞᱤ ᱠᱚ ᱢᱮᱛᱟᱜᱼᱟ᱾ ᱧᱩᱛᱩᱢᱤᱧ ᱦᱤᱲᱤᱧ ᱠᱟᱜ ᱛᱟᱦᱮᱱᱟ᱾ ᱟᱨ ᱟᱹᱰᱤ ᱟᱹᱰᱤ ᱥᱟᱨᱦᱟᱣ ᱩᱱᱤ ᱢᱟᱦᱟᱥᱚᱭ ᱡᱟᱦᱟᱸᱭ ᱤᱧᱮ ᱞᱟᱹᱭ ᱟᱹᱫᱤᱧᱟ, ᱚᱱᱟ ᱫᱚ ᱴᱨᱚᱞᱤ ᱠᱚ ᱢᱮᱛᱟᱜᱼᱟ, ᱡᱟᱦᱟᱸ ᱫᱚ ᱛᱟᱨ ᱛᱮᱠᱚ ᱪᱮᱛᱟᱱ ᱥᱮᱫ ᱠᱚ ᱨᱟᱠᱟᱵᱚᱜ ᱠᱟᱱᱟ ᱟᱨ ᱠᱚ ᱯᱷᱮᱰᱚᱜ ᱠᱟᱱ᱾ ᱡᱮᱭᱥᱮ ᱦᱟᱱᱮ ᱯᱮ ᱧᱮᱞᱟ, ᱱᱤᱛᱚᱜ ᱦᱚᱸ ᱯᱷᱮᱰᱚᱜ ᱠᱟᱱ ᱜᱮᱭᱟ, ᱤᱧ ᱩᱫᱩᱜ ᱟᱵᱚᱱ ᱠᱟᱱᱟ᱾ ᱦᱟᱱᱮ ᱯᱮ ᱧᱮᱞᱟ, ᱚᱱᱟ ᱵᱟᱨᱭᱟ ᱫᱚ ᱪᱮᱛᱟᱱ ᱥᱮᱫ ᱨᱟᱠᱟᱵ ᱮᱱᱟ ᱟᱨ ᱵᱟᱨᱭᱟ ᱯᱷᱮᱰᱚᱜ ᱠᱟᱱᱟ᱾ ᱚᱱᱮ ᱧᱮᱞ ᱯᱮ, ᱯᱷᱮᱰᱚᱜ ᱠᱟᱱᱟ᱾ ᱯᱷᱤᱞᱦᱟᱞ ᱟᱵᱚᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱟᱨ ᱜᱚᱸᱥᱟᱭ ᱮᱨᱟ ᱥᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱵᱚᱨᱮᱱ ᱵᱚᱸᱜᱟ ᱵᱩᱨᱩ, ᱟᱵᱚ ᱧᱟᱢ ᱠᱮᱫ ᱠᱚᱣᱟ᱾ ᱟᱨ ᱩᱱᱠᱩᱣᱟᱜ ᱛᱷᱟᱯᱚᱱ ᱱᱚᱛᱮ ᱨᱮ ᱢᱮᱱᱟᱜᱼᱟ᱾ ᱟᱨ ᱡᱚᱵᱠᱤ ᱟᱵᱚ ᱡᱟᱹᱥᱛᱤ ᱦᱚᱲ ᱦᱚᱯᱚᱱ ᱵᱟᱵᱚᱱ ᱦᱤᱡᱩᱜ ᱥᱮᱱᱚᱜ ᱠᱟᱱᱛᱮ ᱤᱧ ᱵᱩᱡᱽ ᱵᱟᱲᱟᱭᱮᱫᱟ ᱯᱟᱞᱮ ᱥᱟᱯᱷ ᱥᱩᱛᱨᱟ ᱤᱱᱟᱹᱜ ᱢᱚᱡᱽ ᱵᱟᱝ ᱦᱩᱭᱩᱜ ᱠᱟᱱᱟ᱾ ᱛᱚ ᱢᱮᱱᱠᱷᱟᱱ ᱮᱱᱛᱮ ᱨᱮᱦᱚᱸ ᱤᱧ ᱟᱹᱰᱤ ᱟᱹᱰᱤᱧ ᱥᱟᱨᱦᱟᱣ ᱵᱚᱱᱟ ᱡᱮ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ ᱟᱨ ᱡᱟᱣ ᱜᱮᱵᱚᱱ ᱦᱤᱡᱩᱜ ᱠᱟᱱ ᱜᱮᱭᱟ ᱵᱚᱱ᱾ ᱟᱨ ᱤᱧ ᱫᱚ ᱱᱚᱣᱟ ᱯᱩᱭᱞᱩ ᱵᱟᱨ ᱠᱟᱱ ᱛᱤᱧᱟᱹ, ᱡᱟᱦᱟᱸ ᱫᱚ ᱤᱧ 27 ᱛᱟᱹᱨᱤᱠᱷ ᱧᱤᱫᱟᱹᱧ ᱫᱮᱡ ᱞᱮᱱᱟ ᱜᱟᱹᱰᱤ ᱨᱮ, ᱟᱨ 28 ᱛᱟᱹᱨᱤᱠᱷ ᱦᱤᱞᱳᱜ ᱱᱚᱰᱮ ᱦᱮᱡ ᱥᱮᱴᱮᱨ ᱱᱟᱹᱧ, 28 ᱡᱟᱱᱩᱣᱟᱨᱤ 2025, ᱡᱟᱦᱟᱸ ᱫᱚ ᱛᱮᱦᱮᱧᱟᱜ ᱫᱤᱱ ᱫᱚ ᱦᱩᱭᱩᱜ ᱠᱟᱱᱟ 28 ᱡᱟᱱᱩᱣᱟᱨᱤ 2025, ᱫᱤᱱ ᱫᱚ ᱦᱩᱭᱩᱜ ᱠᱟᱱᱟ ᱢᱚᱝᱜᱚᱞᱵᱟᱨ, ᱡᱟᱦᱟᱸ ᱫᱚ ᱥᱟᱱᱛᱟᱞᱤ ᱛᱮᱵᱚᱱ ᱢᱮᱱᱟ ᱛᱮᱦᱮᱧ ᱫᱚ ᱦᱩᱭᱩᱜ ᱠᱟᱱᱟ ᱵᱟᱞᱮ ᱢᱟᱦᱟ᱾ ᱛᱚ ᱟᱹᱰᱤ ᱨᱟᱹᱥᱠᱟᱹ, ᱟᱹᱰᱤ ᱵᱮᱥᱤᱧ ᱵᱩᱡᱷᱟᱹᱣᱮᱫ ᱠᱟᱱᱟ ᱛᱮᱦᱮᱧᱟᱜ ᱫᱤᱱ᱾ ᱟᱨ ᱟᱵᱚᱨᱮᱱ ᱵᱚᱸᱜᱟ ᱵᱩᱨᱩᱧ ᱢᱮᱱ ᱞᱮᱫᱟ ᱡᱮ ᱡᱟᱦᱟᱸ ᱨᱮᱜᱮ ᱢᱮᱱᱟᱜ ᱠᱚ, ᱤᱧ ᱥᱮᱸᱫᱽᱨᱟ ᱧᱟᱢ ᱠᱚᱣᱟᱹᱧ᱾ ᱤᱧ ᱵᱷᱟᱞᱮ ᱤᱧ ᱵᱟᱹᱧ ᱵᱟᱲᱟᱭᱟ ᱡᱮ ᱚᱠᱟᱨᱮ ᱵᱚᱱ ᱯᱩᱡᱟᱹᱭᱮᱫᱟ, ᱚᱠᱟᱨᱮ ᱵᱟᱝ, ᱪᱮᱫᱟᱜ ᱥᱮ ᱱᱤᱛᱚᱜ ᱢᱟ ᱟᱵᱚ ᱥᱟᱱᱛᱟᱲ ᱟᱹᱰᱤ ᱠᱚᱢ ᱜᱮᱵᱚᱱ ᱦᱤᱡᱩᱜ ᱠᱟᱱᱟ᱾ ᱟᱨ ᱱᱤᱛ ᱦᱟᱹᱵᱤᱡ ᱛᱮ ᱥᱟᱱᱛᱟᱲ ᱟᱹᱣᱨᱤᱧ ᱧᱟᱯᱟᱢ ᱠᱚᱣᱟ, ᱟᱵᱚ ᱦᱚᱲ ᱦᱚᱯᱚᱱ ᱟᱹᱣᱨᱤᱧ ᱧᱟᱯᱟᱢ ᱠᱚᱣᱟ ᱛᱤᱦᱤᱧ ᱫᱤᱱ᱾ ᱵᱷᱟᱞᱮ ᱦᱩᱭ ᱫᱟᱲᱮᱭᱟᱜᱼᱟ ᱯᱟᱥᱮᱡ 10 ᱛᱟᱹᱨᱤᱠᱷ, 10 ᱡᱟᱱᱩᱣᱟᱨᱤ ᱠᱷᱚᱱ 15 ᱡᱟᱱᱩᱣᱟᱨᱤ, 17 ᱡᱟᱱᱩᱣᱟᱨᱤ ᱵᱤᱪ ᱨᱮᱠᱚ ᱦᱮᱡ ᱞᱮᱱᱟ, ᱵᱚᱞᱮ ᱠᱚ ᱦᱮᱡ ᱞᱮᱱᱟ, ᱢᱮᱱᱠᱷᱟᱱ ᱤᱧ ᱢᱟ ᱚᱱᱟ ᱴᱟᱭᱤᱢ ᱨᱮ ᱵᱟᱹᱧ ᱦᱮᱡ ᱞᱮᱱᱟ᱾ ᱛᱚ ᱴᱷᱤᱠ ᱜᱮᱭᱟ, ᱚᱠᱛᱚ ᱧᱟᱢ ᱠᱟᱛᱮ ᱱᱤᱛᱤᱧ ᱦᱮᱡ ᱠᱟᱱᱟ ᱟᱨ ᱵᱚᱸᱜᱟ ᱵᱩᱨᱩ ᱵᱟᱠᱷᱨᱟ ᱛᱮᱜᱤᱧ ᱦᱮᱡ ᱠᱟᱱᱟ᱾ ᱟᱨ ᱱᱚᱜᱼᱚᱭ ᱵᱚᱱ ᱧᱮᱞᱟ ᱱᱚᱰᱮ ᱡᱟᱦᱟᱸ ᱢᱮᱱᱟᱜᱼᱟ, ᱥᱤᱛᱟᱹ ᱱᱟᱞᱟ, ᱡᱟᱦᱟᱸ ᱟᱵᱚ ᱵᱚᱱ ᱢᱮᱱᱟ ᱡᱮ ᱱᱚᱣᱟ ᱫᱚ ᱟᱵᱚᱣᱟᱜ ᱥᱤᱛᱟᱹ ᱱᱟᱞᱟ ᱠᱟᱱᱟ, ᱥᱤᱛᱟᱹ ᱱᱟᱞᱟ ᱧᱩᱛᱩᱢ ᱛᱮᱵᱚᱱ ᱧᱩᱢ ᱦᱟᱞᱟᱝ ᱠᱟᱫᱟ᱾ ᱛᱚᱵᱮ ᱯᱷᱤᱞᱦᱟᱞ ᱱᱚᱣᱟ ᱫᱚ ᱟᱵᱚᱣᱟᱜ ᱥᱤᱛᱟᱹ, ᱯᱷᱤᱞᱦᱟᱞ ᱫᱚ ᱪᱮᱫ, ᱱᱚᱣᱟ ᱫᱚ ᱟᱵᱚᱣᱟᱜ ᱫᱷᱚᱨᱚᱢ ᱵᱟᱠᱷᱨᱟ ᱱᱚᱣᱟ ᱫᱟᱜ ᱟᱹᱰᱤ ᱯᱚᱵᱤᱛᱨᱚ ᱫᱟᱜ ᱠᱟᱱᱟ ᱟᱨ ᱱᱚᱣᱟ ᱫᱚ ᱥᱤᱛᱟᱹ ᱱᱟᱞᱟ ᱫᱟᱜ ᱠᱟᱱᱟ ᱟᱨ ᱟᱹᱰᱤ ᱯᱚᱵᱤᱛᱨᱚ ᱫᱟᱜ ᱠᱟᱱᱟ᱾ ᱱᱚᱣᱟᱧ ᱩᱫᱩᱜ ᱵᱚᱱ ᱠᱟᱱᱟ, ᱱᱚᱣᱟ ᱥᱤᱛᱟᱹ ᱱᱟᱞᱟ ᱫᱟᱜ᱾ ᱟᱨ ᱱᱤᱛᱚᱜ ᱟᱵᱚᱨᱮᱱ ᱵᱚᱸᱜᱟ ᱵᱩᱨᱩᱧ ᱧᱟᱢ ᱠᱟᱜ ᱠᱚᱣᱟ, I mean, ᱤᱧ ᱢᱟᱱᱮ ᱩᱱᱠᱩᱣᱟᱜ ᱴᱷᱟᱶ ᱤᱧ ᱧᱟᱢ ᱠᱮᱫᱟ, ᱡᱟᱦᱟᱸ ᱫᱚ ᱚᱠᱟᱨᱮ ᱢᱮᱱᱟᱜ ᱠᱚᱣᱟ ᱛᱷᱟᱯᱚᱱ ᱟᱨ ᱚᱠᱟᱨᱮ ᱵᱟᱝ᱾ ᱟᱨ ᱱᱚᱜᱼᱚᱭ ᱵᱚᱱ ᱧᱮᱞᱟ ᱟᱵᱚᱨᱮᱱ ᱵᱚᱸᱜᱟ ᱵᱩᱨᱩ ᱱᱚᱛᱮ ᱨᱮ ᱢᱮᱱᱟᱜ ᱠᱚᱣᱟ᱾ ᱱᱚᱜᱼᱚᱭ ᱯᱮ ᱧᱮᱞᱟ, ᱱᱚᱜᱼᱚᱭ ᱯᱮ ᱧᱮᱞᱟ ᱟᱵᱚᱣᱟᱜ ᱴᱷᱟᱶ, ᱡᱟᱦᱟᱸ ᱫᱚ ᱱᱚᱣᱟ ᱠᱟᱱ ᱜᱮᱭᱟ ᱟᱵᱚᱣᱟᱜ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱟᱵᱚᱨᱮᱱ ᱡᱮᱛᱮ ᱜᱮ ᱵᱚᱸᱜᱟ ᱵᱩᱨᱩ ᱢᱮᱱᱟᱜ ᱠᱚ, ᱡᱟᱦᱟᱸ ᱛᱤᱱᱟᱹᱜ ᱜᱮ ᱱᱚᱰᱮ ᱟᱵᱚᱨᱮᱱ ᱵᱚᱸᱜᱟ ᱵᱩᱨᱩᱣᱟᱜ ᱛᱷᱟᱱ ᱠᱟᱱᱟ᱾ ᱛᱚ ᱴᱷᱤᱠ ᱜᱮᱭᱟ, ᱤᱧ ᱢᱮᱱ ᱞᱮᱫᱟ ᱧᱟᱢ ᱛᱮᱦᱚᱸᱧ ᱧᱟᱢ ᱠᱚᱜᱮᱭᱟ, ᱢᱮᱱᱠᱷᱟᱱ ᱟᱹᱰᱤ ᱜᱷᱟᱹᱲᱤᱡ ᱯᱚᱨᱮ, ᱡᱟᱦᱟᱸ ᱫᱚ ᱪᱮᱛᱟᱱ ᱠᱷᱚᱱᱟᱜ ᱪᱟᱞᱟᱣ ᱠᱟᱛᱮ ᱦᱮᱡ ᱮᱱᱟᱹᱧ, ᱨᱩᱣᱟᱹᱲ ᱮᱱᱟᱹᱧ, ᱩᱥᱠᱮ ᱵᱟᱫ ᱱᱚᱜᱼᱚᱭ ᱥᱮᱸᱫᱽᱨᱟ ᱥᱮᱸᱫᱽᱨᱟ ᱛᱤᱧ ᱥᱮᱸᱫᱽᱨᱟ ᱧᱟᱢ ᱠᱮᱫᱟ᱾ ᱡᱚᱵᱠᱤ ᱱᱚᱛᱮ ᱫᱚ ᱤᱧ ᱵᱟᱹᱧ ᱵᱩᱡᱽ ᱠᱟᱫ ᱛᱟᱦᱮᱱᱟ ᱡᱮ ᱢᱮᱱᱛᱮ ᱱᱚᱛᱮ ᱨᱮ ᱢᱮᱱᱟᱜ ᱠᱚᱣᱟ ᱟᱵᱚᱨᱮᱱ ᱵᱚᱸᱜᱟ ᱵᱩᱨᱩ, ᱢᱟᱱᱮ ᱱᱚᱛᱮᱱᱟᱜ ᱴᱷᱟᱹᱭ ᱨᱮ ᱟᱵᱚ ᱵᱚᱱ ᱵᱚᱸᱜᱟ ᱵᱩᱨᱩᱭ ᱛᱟᱦᱮᱱᱟ᱾ ᱛᱚ ᱴᱷᱤᱠ ᱜᱮᱭᱟ, ᱫᱮᱞᱟᱧ ᱩᱫᱩᱜ ᱟᱵᱚᱱ ᱠᱟᱱᱟ ᱟᱨ ᱱᱤᱛᱚᱜ ᱫᱚᱵᱚᱱ ᱯᱩᱡᱟᱹᱭᱟ ᱟᱨ ᱩᱱᱠᱩ ᱵᱚᱱ ᱫᱷᱩᱯ ᱫᱷᱩᱲᱟᱹ ᱵᱚᱱ ᱡᱮᱨᱮᱫ ᱠᱚᱣᱟ, ᱵᱚᱸᱜᱟ ᱵᱩᱨᱩᱭ ᱵᱚᱱ᱾ ᱩᱥᱠᱮ ᱵᱟᱫ ᱟᱫᱚ ᱯᱷᱤᱨ ᱟᱫᱚ ᱟᱵᱚ ᱚᱲᱟᱜ, I mean ᱤᱧ ᱚᱲᱟᱜ ᱤᱧ ᱨᱩᱣᱟᱹᱲᱚᱜᱼᱟ᱾ ᱛᱚ ᱫᱮᱞᱟᱝ ᱱᱤᱛᱚᱜ ᱫᱚ ᱩᱱᱠᱩ ᱵᱚᱸᱜᱟ ᱵᱩᱨᱩ ᱵᱚᱱ ᱧᱮᱞ ᱞᱮᱠᱚ ᱜᱮ᱾ ᱱᱚᱜᱼᱚᱭ ᱯᱮ ᱧᱮᱞᱟ, ᱱᱚᱜᱼᱚᱭ ᱱᱚᱛᱮ ᱨᱮ ᱟᱵᱚᱣᱟᱜ ᱵᱚᱸᱜᱟ ᱛᱷᱟᱱ, ᱡᱟᱦᱟᱸ ᱫᱚ ᱱᱚᱛᱮ ᱨᱮ ᱟᱵᱚᱨᱮᱱ ᱵᱚᱸᱜᱟ ᱵᱩᱨᱩ ᱠᱚ ᱛᱷᱟᱯᱚᱱ ᱠᱟᱫᱮᱭᱟ᱾ ᱟᱫᱚ ᱟᱵᱚ ᱵᱚᱱ ᱧᱮᱞ ᱫᱟᱲᱮᱭᱟᱜᱼᱟ, ᱱᱚᱰᱮ ᱚᱞ ᱢᱮᱱᱟᱜᱼᱟ, ᱢᱟᱨᱟᱝ ᱵᱩᱨᱩ, ᱡᱟᱦᱟᱸ ᱫᱚ ᱱᱩᱭ ᱟᱵᱚ ᱨᱮᱱ ᱵᱚᱸᱜᱟ ᱵᱩᱨᱩ ᱠᱚ ᱵᱮᱱᱟᱣ ᱠᱟᱫᱮᱭᱟ᱾ ᱟᱫᱚ ᱟᱨ ᱱᱚᱛᱮ ᱨᱮᱯᱮ ᱧᱮᱞᱟ, ᱛᱤᱨᱥᱩᱞ ᱦᱚᱸ ᱢᱮᱱᱟᱜᱼᱟ ᱟᱨ ᱱᱩᱭ ᱢᱩᱨᱛᱤ ᱠᱚ ᱵᱮᱱᱟᱣ ᱠᱟᱫᱮᱭᱟ ᱟᱨ ᱱᱚᱰᱮ ᱢᱟᱨᱟᱝ ᱵᱩᱨᱩ ᱠᱚ ᱚᱞ ᱠᱟᱜᱼᱟ᱾ ᱟᱫᱚ ᱡᱟᱣᱜᱮ, ᱱᱚᱣᱟ ᱨᱮᱱᱟᱜ ᱫᱚ ᱤᱧ ᱫᱚ ᱡᱟᱹᱥᱛᱤ ᱵᱟᱹᱧ ᱰᱤᱥᱠᱟᱥᱟ, ᱵᱚᱞᱮ ᱟᱵᱚᱨᱮᱱ ᱵᱚᱸᱜᱟ ᱵᱩᱨᱩ ᱫᱚ ᱢᱩᱨᱛᱤ ᱠᱚ ᱛᱟᱦᱮᱸ ᱞᱮᱱ ᱟᱨ ᱵᱟᱠᱚ ᱛᱟᱦᱮᱸ ᱞᱮᱱ, ᱢᱮᱱᱠᱷᱟᱱ ᱱᱚᱰᱮ ᱟᱵᱚᱨᱮᱱ ᱢᱟᱨᱟᱝ ᱵᱩᱨᱩ ᱧᱩᱛᱩᱢ ᱛᱮᱠᱚ ᱵᱮᱱᱟᱣ ᱠᱟᱫᱮ ᱠᱟᱱ, ᱡᱩᱫᱤ ᱠᱚ ᱵᱮᱱᱟᱣ ᱠᱟᱫᱮ ᱠᱷᱟᱡ ᱫᱚ ᱤᱧ ᱱᱚᱰᱮ ᱯᱩᱡᱟᱹᱭ ᱛᱟᱵᱚᱱᱟᱹᱧ᱾ ᱟᱨ ᱢᱟᱨᱟᱝ ᱵᱩᱨᱩ ᱧᱩᱛᱩᱢ ᱜᱮ ᱧᱩᱢ ᱦᱟᱞᱟ ᱦᱩᱭᱩᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜᱼᱟ, ᱱᱚᱜᱼᱚ ᱱᱚᱣᱟ ᱠᱚᱨᱮ ᱟᱵᱚᱣᱟᱜ ᱛᱷᱟᱯᱚᱱ ᱜᱟᱲ ᱟᱨ ᱪᱮᱫ ᱠᱚ ᱦᱟᱸᱜ ᱢᱮᱱᱟᱜᱼᱟ, ᱱᱚᱣᱟ ᱫᱷᱤᱨᱤ ᱠᱚᱨᱮ ᱥᱤᱸᱫᱩᱨ ᱠᱚ ᱴᱤᱠᱟᱹᱜ ᱠᱚ ᱢᱮᱱᱟᱜᱼᱟ᱾ ᱟᱫᱚ ᱤᱧ ᱫᱚ ᱱᱤᱛᱚᱜ ᱱᱚᱰᱮ ᱵᱚᱸᱜᱟ ᱵᱩᱨᱩᱭ ᱛᱟᱵᱚᱱᱟᱹᱧ᱾ ᱟᱨ ᱱᱩᱭ ᱟᱵᱚ ᱵᱚᱱ ᱧᱮᱞ ᱫᱟᱲᱮᱭᱟᱜᱼᱟ᱾ ᱟᱨ ᱛᱷᱚᱲᱟ ᱱᱚᱰᱮ ᱯᱮ ᱧᱮᱞ ᱫᱟᱲᱮᱭᱟᱜᱼᱟ ᱪᱮᱫ ᱞᱮᱠᱟ ᱡᱟᱭᱜᱟ ᱨᱮ ᱟᱵᱚᱣᱟᱜ ᱛᱷᱟᱯᱚᱱ ᱜᱟᱲ ᱢᱮᱱᱟᱜᱼᱟ᱾ ᱟᱨ ᱛᱷᱚᱲᱟ ᱥᱟᱯᱷ ᱥᱩᱛᱨᱟᱹ ᱫᱚᱨᱠᱟᱨ ᱠᱟᱱᱟ᱾ ᱟᱨ ᱡᱟᱣᱜᱮ ᱵᱚᱱ ᱦᱤᱡᱩᱜ ᱢᱟ ᱵᱚᱸᱜᱟ ᱵᱩᱨᱩ ᱞᱟᱹᱜᱤᱫ ᱱᱚᱰᱮ ᱢᱟᱱᱫᱟᱨ ᱵᱩᱨᱩ᱾ ᱟᱨ ᱱᱩᱭ ᱛᱟᱵᱚᱱ ᱢᱟᱨᱟᱝ ᱵᱩᱨᱩ, ᱱᱚᱰᱮ ᱜᱮᱵᱚᱱ ᱵᱚᱸᱜᱟ ᱵᱩᱨᱩᱭ᱾ ᱟᱨ ᱟᱹᱰᱤ ᱵᱮᱥ, ᱟᱹᱰᱤ ᱱᱟᱯᱟᱭ᱾ ᱢᱟ ᱟᱪᱪᱷᱟ, ᱤᱧ ᱵᱚᱸᱜᱟ ᱞᱮᱛᱟᱵᱚᱱ ᱜᱮ᱾ ᱛᱚ ᱜᱟᱛᱮ ᱠᱚ, ᱤᱧ ᱱᱚᱜᱼᱚᱭ ᱟᱵᱚᱨᱮᱱ ᱢᱟᱨᱟᱝ ᱵᱩᱨᱩ ᱟᱵᱚᱧ ᱵᱚᱸᱜᱟ ᱵᱩᱨᱩ ᱟᱫᱮᱭᱟ ᱟᱨ ᱱᱮᱦᱚᱨ ᱡᱚᱦᱟᱨ ᱱᱟᱹᱧ᱾ ᱟᱨ ᱟᱵᱚᱣᱟᱜ ᱟᱹᱨᱤᱪᱟᱹᱞᱤ ᱞᱮᱠᱟᱛᱮ ᱤᱧ ᱵᱚᱸᱜᱟ ᱵᱩᱨᱩ ᱠᱮᱜᱼᱟ ᱱᱚᱰᱮ᱾ ᱟᱨ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱜᱼᱟ ᱛᱮᱦᱮᱧᱟᱜ ᱵᱚᱸᱜᱟ ᱵᱩᱨᱩ ᱠᱟᱛᱮ᱾ ᱛᱚ ᱟᱵᱚ ᱵᱚᱱ ᱧᱮᱞ ᱠᱮᱜᱼᱟ, ᱟᱵᱚ ᱢᱟᱱᱫᱟᱨ ᱵᱩᱨᱩ ᱨᱮ ᱟᱵᱚᱨᱮᱱ ᱵᱚᱸᱜᱟ ᱵᱩᱨᱩ ᱢᱮᱱᱟᱜ ᱠᱚᱜᱮᱭᱟ᱾ ᱟᱨ ᱱᱩᱭ ᱠᱚ ᱛᱷᱟᱯᱚᱱ ᱠᱟᱫᱮ ᱛᱟᱵᱚᱱᱟ ᱟᱵᱚᱨᱮᱱ ᱢᱟᱨᱟᱝ ᱵᱩᱨᱩ᱾ ᱟᱨ ᱥᱟᱭ ᱥᱟᱭ ᱱᱮᱦᱚᱨ ᱡᱚᱦᱟᱨ ᱡᱚᱛᱚ ᱠᱚᱜᱮ, ᱡᱟᱦᱟᱸ ᱛᱤᱱᱟᱹᱜ ᱜᱮ ᱟᱹᱫᱤᱵᱟᱹᱥᱤ ᱵᱚᱭᱦᱟ ᱠᱚ, ᱟᱯᱮ ᱢᱟ ᱯᱮ ᱦᱤᱡᱩᱜ ᱠᱟᱱ ᱛᱟᱵᱚᱱ ᱜᱮ᱾ ᱟᱨ ᱚᱠᱟ ᱦᱤᱞᱳᱜ ᱯᱮ ᱦᱤᱡᱩᱜ ᱠᱟᱱᱟ, ᱚᱠᱟ ᱦᱤᱞᱳᱜ ᱫᱚ ᱵᱟᱝ, ᱚᱱᱟ ᱢᱟ ᱤᱧ ᱦᱚᱸ ᱵᱟᱹᱧ ᱵᱩᱡᱽ ᱠᱟᱜᱼᱟ᱾ ᱟᱨ ᱟᱸᱡᱚᱢ ᱧᱟᱢ ᱨᱮᱧ ᱵᱟᱰᱟᱭᱟ 10 ᱛᱟᱹᱨᱤᱠᱷ ᱠᱷᱚᱱ 17 ᱛᱟᱹᱨᱤᱠᱷ ᱵᱤᱪ ᱨᱮ ᱟᱵᱚ ᱥᱟᱱᱛᱟᱲ ᱦᱚᱯᱚᱱ ᱦᱚᱸ ᱱᱚᱰᱮ ᱥᱚᱦᱨᱟᱭ ᱵᱚᱸᱜᱟ ᱚᱠᱛᱚ ᱜᱮ ᱟᱵᱚ ᱱᱚᱰᱮ ᱵᱚᱸᱜᱟ ᱵᱩᱨᱩ ᱞᱟᱹᱜᱤᱫ ᱵᱚᱱ ᱦᱤᱡᱩᱜ ᱛᱟᱦᱮᱱᱟ᱾ ᱢᱮᱱᱠᱷᱟᱱ ᱤᱧ ᱴᱟᱭᱤᱢ ᱵᱟᱹᱧ ᱧᱟᱢ ᱫᱟᱲᱮᱭᱟᱫᱟ ᱤᱱᱟᱹ ᱚᱠᱛᱚ᱾ ᱢᱮᱱᱠᱷᱟᱱ ᱤᱧ ᱛᱮᱦᱮᱧ ᱞᱮᱠᱟᱱ ᱫᱤᱱ ᱨᱮᱧ ᱦᱮᱡ ᱟᱠᱟᱱᱟ ᱟᱨ ᱵᱚᱸᱜᱟ ᱵᱩᱨᱩ ᱠᱮᱜᱼᱟᱹᱧ᱾ ᱟᱨ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱜᱼᱟ ᱡᱮ ᱢᱟᱱᱫᱟᱨ ᱵᱩᱨᱩ ᱨᱮ ᱦᱮᱡ ᱠᱟᱛᱮ ᱟᱵᱚᱨᱮᱱ ᱢᱟᱨᱟᱝ ᱵᱩᱨᱩᱧ ᱵᱚᱸᱜᱟ ᱥᱮᱵᱟ ᱫᱮᱵᱟ ᱠᱮᱫᱮᱭᱟᱹᱧ ᱟᱨ ᱤᱧ ᱱᱮᱦᱚᱨ ᱡᱚᱦᱟᱨ ᱮᱱᱟ᱾ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱴᱷᱤᱠ ᱜᱮᱭᱟ, ᱛᱚ ᱟᱯᱮ ᱦᱚᱸ ᱵᱚᱸᱜᱟ ᱵᱩᱨᱩ ᱞᱟᱹᱜᱤᱫ ᱦᱤᱡᱩᱜ ᱛᱟᱵᱚᱱ ᱯᱮ᱾ ᱟᱨ ᱛᱷᱩᱢ ᱫᱟᱲᱮ, ᱜᱩᱱ ᱫᱟᱲᱮ, ᱵᱩᱫᱽᱫᱷᱤ ᱫᱟᱲᱮ, ᱜᱮᱭᱟᱱ ᱫᱟᱲᱮ, ᱥᱮᱭᱟᱱ ᱫᱟᱲᱮ ᱞᱟᱹᱜᱤᱫ ᱟᱯᱮ ᱠᱷᱚᱭ ᱡᱚᱝ ᱛᱟᱵᱚᱱ ᱯᱮ ᱟᱵᱚᱨᱮᱱ ᱢᱟᱨᱟᱝ ᱵᱩᱨᱩ ᱴᱷᱮᱱ᱾ ᱛᱚ ᱱᱤᱭᱟᱹᱜᱤᱧ ᱟᱥᱚᱜᱼᱟ ᱡᱮ ᱟᱹᱰᱤ ᱱᱟᱯᱟᱭ, ᱟᱹᱰᱤ ᱵᱮᱥ ᱟᱵᱚ ᱥᱟᱱᱛᱟᱲ ᱥᱚᱢᱟᱡᱽ ᱟᱹᱨᱤᱪᱟᱹᱞᱤ ᱵᱟᱧᱪᱟᱣ ᱫᱚᱦᱚᱱ ᱛᱟᱦᱮᱱ ᱢᱟ ᱟᱨ ᱡᱟᱭᱡᱩᱜᱽ ᱟᱹᱨᱤᱪᱟᱹᱞᱤ ᱵᱚᱱ ᱵᱟᱧᱪᱟᱣ ᱨᱚᱯᱷᱟᱭ ᱠᱟᱛᱮ ᱵᱚᱱ ᱡᱤᱭᱟᱹᱲ ᱨᱩᱣᱟᱹᱲ ᱢᱟ᱾ ᱢᱟ ᱟᱪᱪᱷᱟ, ᱡᱚᱦᱟᱨ᱾ ᱡᱚᱛᱚ ᱠᱤᱪᱷᱩ ᱜᱮ ᱦᱩᱭᱱᱟ ᱟᱨ ᱱᱤᱛᱚᱜ ᱫᱚᱧ ᱯᱷᱮᱰᱚᱜ ᱠᱟᱱᱟ᱾ ᱟᱨ ᱴᱷᱤᱠ ᱜᱮᱭᱟ, ᱱᱤᱛᱚᱜ ᱱᱚᱜᱼᱚᱭ ᱪᱮᱛᱟᱱ ᱨᱮ ᱢᱤᱱᱟᱹᱧᱟ ᱟᱨ ᱱᱤᱛᱚᱜ ᱫᱚᱧ ᱯᱷᱮᱰᱚᱜᱼᱟ ᱟᱨ ᱚᱲᱟᱜ ᱪᱟᱞᱟᱣ ᱞᱟᱹᱜᱤᱫ ᱤᱧ ᱢᱟᱱᱮᱧ ᱥᱚᱱᱛᱚᱨᱚᱜᱼᱟ᱾ ᱧᱮᱞ ᱛᱟᱵᱚᱱ ᱯᱮ ᱛᱤᱱᱟᱹᱜ ᱞᱟᱛᱟᱨ ᱢᱮᱱᱟᱜᱼᱟ ᱱᱚᱛᱮ᱾ ᱮᱱᱟᱱ ᱦᱚᱸᱧ ᱩᱫᱩᱜ ᱟᱫ ᱵᱚᱱ ᱛᱟᱦᱮᱱ ᱜᱮᱭᱟ ᱛᱤᱱᱟᱹᱜ ᱞᱟᱛᱟᱨ ᱢᱮᱱᱟᱜᱼᱟ᱾ ᱟᱨ ᱴᱷᱤᱠ ᱜᱮᱭᱟ, ᱛᱚ ᱧᱮᱞ ᱛᱟᱵᱚᱱ ᱯᱮ᱾ ᱟᱨ ᱵᱟᱰᱟᱭ ᱠᱮᱜᱼᱟᱹᱧ ᱡᱮ ᱱᱚᱰᱮ ᱫᱚ ᱫᱤᱱᱟᱹᱢ ᱫᱤᱱ ᱜᱮ ᱦᱚᱲ ᱠᱚ ᱦᱤᱡᱩᱜ ᱛᱟᱦᱮᱱᱟ, ᱢᱤᱫ ᱫᱤᱱ ᱦᱚᱸ ᱵᱟᱝ ᱵᱟᱫᱚᱜ ᱛᱟᱦᱮᱱᱟ᱾ ᱟᱨ ᱫᱤᱱᱟᱹᱢ ᱫᱤᱱ ᱦᱤᱞᱳᱜ ᱜᱮ ᱱᱚᱰᱮ ᱴᱩᱨᱤᱥᱴ ᱞᱟᱹᱜᱤᱫ ᱦᱚᱲ ᱠᱚ ᱦᱤᱡᱩᱜ ᱛᱟᱦᱮᱱᱟ, ᱡᱟᱦᱟᱸ ᱫᱚ ᱟᱠᱚᱣᱟᱜ ᱤᱱᱡᱚᱭᱢᱮᱱᱴ ᱞᱟᱹᱜᱤᱫ, ᱟᱠᱚᱣᱟᱜ ᱞᱟᱭᱤᱯᱷ ᱤᱱᱡᱚᱭ ᱞᱟᱹᱜᱤᱫ ᱱᱚᱰᱮ ᱠᱚ ᱦᱤᱡᱩᱜ ᱛᱟᱦᱮᱱᱟ ᱫᱤᱱᱟᱹᱢ ᱫᱤᱱ ᱜᱮ᱾ ᱟᱹᱰᱤ ᱥᱟᱺᱜᱤᱧ ᱥᱟᱺᱜᱤᱧ ᱨᱮᱱ ᱦᱚᱲ ᱠᱚ ᱦᱤᱡᱩᱜ ᱛᱟᱦᱮᱱᱟ᱾ ᱛᱮᱦᱮᱧ ᱤᱧ ᱜᱳᱰᱰᱟ ᱨᱮᱱ ᱦᱚᱲ ᱥᱟᱞᱟᱜ ᱤᱧ ᱧᱟᱯᱟᱢ ᱮᱱᱟ ᱮᱱᱟᱱ ᱨᱮ, ᱟᱨ ᱜᱳᱰᱰᱟ ᱨᱮᱱ ᱦᱚᱲ ᱠᱟᱱᱟ ᱠᱚ, ᱩᱱᱠᱩ ᱦᱚᱸ ᱫᱟᱬᱟ ᱵᱟᱲᱟ ᱞᱟᱹᱜᱤᱫ ᱠᱚ ᱦᱮᱡ ᱠᱟᱱᱟ᱾ ᱴᱩᱨᱤᱥᱴ ᱞᱟᱹᱜᱤᱫ ᱠᱚ ᱦᱮᱡ ᱟᱠᱟᱱ ᱛᱟᱦᱮᱱᱟ ᱟᱨ ᱤᱧ ᱦᱚᱸᱠᱚ ᱠᱩᱞᱤ ᱠᱤᱫᱤᱧᱟ᱾ ᱟᱨ ᱤᱧ ᱦᱚᱸᱧ ᱞᱟᱹᱭᱟᱫ ᱠᱚᱣᱟ, ᱟᱠᱚ ᱦᱚᱸᱠᱚ ᱞᱟᱹᱭ ᱟᱹᱫᱤᱧᱟ, ᱢᱚᱡᱽ ᱜᱮᱞᱮ ᱜᱟᱞᱢᱟᱨᱟᱣ ᱵᱟᱲᱟᱭᱮᱱᱟ᱾ ᱟᱨ ᱩᱱᱠᱩ ᱫᱚ ᱦᱚᱲ ᱫᱚ ᱵᱟᱠᱚ ᱛᱟᱦᱮᱸ ᱞᱮᱱᱟ, ᱫᱤᱠᱩ ᱠᱚ ᱛᱟᱦᱮᱸ ᱞᱮᱱᱟ, ᱡᱟᱦᱟᱸᱭ ᱫᱚ ᱩᱱᱠᱩ ᱥᱟᱞᱟᱜ ᱠᱟᱛᱷᱟ ᱵᱟᱛᱷᱟ ᱦᱩᱭᱱᱟ᱾ ᱟᱨ ᱤᱧ ᱦᱚᱸ ᱢᱟᱨᱟᱝ ᱵᱩᱨᱩ ᱴᱷᱮᱱ ᱯᱩᱡᱟᱹ ᱥᱮᱵᱟ ᱫᱮᱵᱟ ᱠᱮᱫᱟ᱾ ᱟᱨ ᱱᱤᱛᱚᱜ ᱫᱚ ᱤᱧ ᱦᱚᱸᱧ ᱨᱩᱣᱟᱹᱲ ᱠᱟᱱᱟ᱾ ᱟᱪᱪᱷᱟ, ᱱᱤᱛᱚᱜ ᱫᱚᱧ ᱨᱩᱣᱟᱹᱲᱚᱜ ᱠᱟᱱ ᱛᱟᱵᱚᱱᱟ ᱟᱨ ᱩᱫᱩᱜ ᱵᱚᱱᱟᱹᱧ ᱦᱟᱸᱜ ᱯᱷᱤᱨ ᱟᱨ ᱱᱮᱠᱥᱴ ᱵᱷᱤᱰᱤᱭᱳ ᱨᱮ᱾ ᱟᱨ ᱧᱮᱞ ᱛᱮᱜᱮ ᱛᱟᱦᱮᱱ ᱛᱟᱵᱚᱱ ᱯᱮ ᱪᱮᱫ ᱠᱚ ᱦᱟᱸᱜ ᱤᱧ ᱩᱫᱩᱜ ᱵᱚᱱ ᱠᱟᱱᱟ᱾ ᱟᱨ ᱡᱟᱣ ᱧᱮᱞ ᱡᱚᱝ ᱞᱮᱠᱟ ᱫᱚᱧ ᱩᱫᱩᱜ ᱟᱫ ᱵᱚᱱᱟ ᱟᱨ ᱵᱚᱱ ᱧᱮᱞ ᱠᱮᱫᱟ᱾ ᱟᱨ ᱱᱤᱛᱚᱜ ᱫᱚ ᱱᱮᱠᱥᱴ ᱟᱨ ᱪᱮᱫ ᱠᱚ ᱢᱮᱱᱟᱜᱼᱟ, ᱡᱩᱫᱤ ᱥᱟᱨᱮᱡ ᱵᱟᱨᱮᱡ ᱡᱟᱦᱟᱸ ᱠᱚᱨᱮ ᱢᱮᱱᱟᱜ ᱠᱷᱟᱡ ᱤᱧ ᱩᱫᱩᱜ ᱵᱚᱱᱟ᱾ ᱟᱨ ᱧᱮᱞ ᱛᱟᱵᱚᱱ ᱯᱮ, ᱟᱹᱰᱤ ᱵᱮᱥᱴ, ᱟᱹᱰᱤ ᱢᱚᱡᱽ, ᱟᱹᱰᱤ ᱤᱱᱡᱚᱭᱢᱮᱱᱴ ᱟᱹᱭᱠᱟᱹᱜ ᱠᱟᱱᱟ᱾ ᱨᱮᱭᱟᱲ ᱨᱮᱭᱟᱲ ᱦᱚᱭ, ᱡᱤᱭᱟᱹᱲ ᱜᱮ ᱦᱚᱭ, ᱟᱹᱰᱤ ᱢᱚᱡᱽ, ᱟᱹᱰᱤ ᱢᱚᱥᱛ᱾ ᱟᱨ ᱜᱚᱴᱟ ᱜᱮ ᱟᱹᱰᱤ ᱪᱚᱨᱚᱠ ᱜᱮ ᱧᱮᱞᱚᱜ ᱠᱟᱱᱟ᱾ ᱧᱮᱞ ᱯᱮ ᱛᱤᱱᱟᱹᱜ ᱱᱟᱯᱟᱭ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱮᱠᱫᱚᱢ ᱫᱷᱤᱨᱤ ᱨᱮᱱᱟᱜ ᱵᱩᱨᱩ, ᱟᱹᱰᱤ ᱵᱮᱥᱴ᱾ ᱩᱱᱠᱩ ᱯᱮ ᱧᱮᱞ ᱫᱟᱲᱮ ᱠᱚᱣᱟ, ᱦᱚᱲ ᱠᱚ ᱦᱤᱡᱩᱜ ᱥᱮᱱᱚᱜ ᱠᱟᱱ ᱜᱮᱭᱟ᱾ ᱟᱨ ᱱᱤᱛᱚᱜ ᱫᱚ ᱱᱚᱣᱟ ᱨᱩᱢ ᱨᱮᱧ ᱡᱤᱨᱟᱹᱣ ᱠᱟᱱᱟ᱾ ᱟᱨ ᱩᱱᱠᱩ ᱦᱚᱲ ᱯᱮ ᱧᱮᱞ ᱠᱚᱣᱟ, ᱦᱤᱡᱩᱜ ᱠᱟᱱᱟ ᱠᱚ᱾ ᱫᱮᱡᱚᱜ ᱠᱟᱱᱟ ᱠᱚ, ᱯᱷᱮᱰᱚᱜ ᱠᱟᱱᱟ ᱠᱚ᱾ ᱴᱨᱚᱞᱤ ᱯᱮ ᱧᱮᱞᱟ, ᱯᱷᱮᱰᱚᱜ ᱠᱟᱱᱟ, ᱚᱱᱟᱨᱮ ᱦᱚᱲ ᱢᱮᱱᱟᱜ ᱠᱚᱣᱟ᱾ ᱟᱨ ᱧᱮᱞ ᱯᱮ ᱱᱟᱡᱟᱨᱟ ᱱᱚᱛᱮᱱᱟᱜ ᱪᱮᱫ ᱞᱮᱠᱟ ᱧᱮᱞᱚᱜ ᱠᱟᱱᱟ, ᱛᱤᱱᱟᱹᱜ ᱵᱮᱥ᱾ ᱴᱷᱤᱠ ᱜᱮᱭᱟ, ᱱᱤᱛᱚᱜ ᱫᱚ ᱱᱤᱝᱠᱟ ᱜᱮ᱾ ᱟᱨᱚ ᱦᱩᱭ ᱫᱟᱲᱮᱭᱟᱜ ᱠᱷᱟᱡ ᱟᱨᱚ ᱡᱟᱭᱜᱟ ᱠᱚᱧ ᱩᱫᱩᱜ ᱫᱟᱲᱮᱭᱟᱵᱚᱱᱟ, ᱛᱚ ᱵᱷᱤᱰᱤᱭᱳ ᱨᱮ ᱛᱟᱦᱮᱱ ᱛᱟᱵᱚᱱ ᱯᱮ, ᱧᱮᱞ ᱤᱫᱤ ᱛᱟᱵᱚᱱ ᱯᱮ ᱡᱮ ᱪᱮᱫ ᱠᱚᱧ ᱩᱫᱩᱜ ᱮᱫᱟ᱾ ᱡᱩᱫᱤ ᱚᱱᱠᱟᱱ ᱧᱮᱞ ᱡᱚᱝ ᱡᱟᱭᱜᱟ ᱠᱚ ᱧᱮᱞᱚᱜ ᱠᱷᱟᱡ ᱟᱨᱚᱧ ᱩᱫᱩᱜ ᱛᱟᱵᱚᱱᱟ᱾ ᱱᱚᱰᱮ ᱢᱮᱞᱟ ᱞᱮᱠᱟ ᱞᱟᱜᱟᱣ ᱠᱟᱱᱟ, ᱡᱟᱦᱟᱸ ᱫᱚ ᱫᱤᱱᱟᱹᱢ ᱫᱤᱱ ᱜᱮ ᱵᱟᱡᱟᱨ ᱫᱚ ᱞᱟᱜᱟᱜ ᱛᱟᱦᱮᱱᱟ ᱱᱚᱰᱮ, ᱡᱟᱦᱟᱸ ᱫᱚ ᱵᱟᱦᱟ ᱫᱚᱠᱟᱱ ᱢᱮᱱᱟᱜᱼᱟ, ᱯᱷᱳᱴᱳ ᱫᱚᱠᱟᱱ ᱢᱮᱱᱟᱜᱼᱟ, ᱟᱨᱚ ᱟᱭᱢᱟ ᱨᱚᱠᱚᱢ ᱫᱚᱠᱟᱱ ᱢᱮᱱᱟᱜᱼᱟ, ᱡᱟᱦᱟᱸ ᱫᱚᱵᱚᱱ ᱧᱮᱞ ᱫᱟᱲᱮᱭᱟᱜᱼᱟ᱾ ᱟᱨ ᱚᱸᱰᱮ ᱯᱩᱡᱟᱹ ᱠᱚ ᱞᱟᱹᱜᱤᱫ ᱟᱨ ᱡᱟ ᱨᱚᱠᱚᱢ ᱜᱮ ᱥᱟᱢᱟᱱ ᱠᱚᱠᱚ ᱟᱹᱜᱩ ᱟᱠᱟᱫ, ᱟᱨ ᱯᱩᱡᱟᱹ ᱥᱴᱩᱰᱤᱭᱳ ᱠᱚ ᱢᱮᱱᱟᱜᱼᱟ᱾ ᱟᱨ ᱱᱚᱛᱮ ᱵᱚᱱ ᱧᱮᱞᱟ ᱱᱚᱣᱟ ᱪᱟᱨᱠᱷᱟ ᱠᱚ, ᱟᱨ ᱱᱚᱛᱮ ᱦᱚᱸ ᱫᱚᱠᱟᱱ ᱢᱮᱱᱟᱜᱼᱟ, ᱡᱟ ᱥᱴᱩᱰᱤᱭᱳ ᱢᱮᱱᱟᱜᱼᱟ, ᱟᱵᱚ ᱵᱚᱱ ᱧᱮᱞ ᱫᱟᱲᱮᱭᱟᱜᱼᱟ᱾ ᱟᱨ ᱱᱚᱝᱠᱟᱛᱮ ᱥᱴᱩᱰᱤᱭᱳ ᱠᱚ ᱢᱮᱱᱟᱜᱼᱟ, ᱟᱵᱚ ᱵᱚᱱ ᱧᱮᱞ ᱫᱟᱲᱮᱭᱟᱜᱼᱟ᱾ ᱟᱨ ᱟᱹᱰᱤ ᱯᱷᱮᱱᱴᱟᱥᱴᱤᱠ, ᱡᱟᱦᱟᱸᱭ ᱠᱚᱠᱚ ᱯᱷᱳᱴᱳ ᱫᱟᱲᱮᱭᱟᱜᱼᱟ ᱱᱚᱰᱮ, ᱟᱨ ᱯᱷᱳᱴᱳ ᱠᱟᱛᱮ ᱚᱱᱟ ᱯᱷᱳᱴᱳ ᱡᱟᱦᱟᱸ ᱛᱤᱱᱟᱹᱜ ᱞᱟᱹᱴᱩ ᱜᱮ ᱩᱰᱩᱠ ᱠᱚ ᱢᱮᱱᱟ, ᱤᱱᱟᱹᱜ ᱞᱟᱹᱴᱩ ᱠᱚ ᱩᱰᱩᱠ ᱫᱟᱲᱮᱭᱟᱜᱼᱟ᱾ ᱜᱚᱴᱟ ᱜᱮ ᱢᱟᱱᱮ ᱵᱟᱡᱟᱨ ᱠᱚ ᱞᱟᱜᱟᱣ ᱟᱠᱟᱫᱼᱟ᱾ ᱟᱨ ᱱᱤᱛᱚᱜ ᱠᱤᱪᱷᱩ ᱜᱷᱟᱹᱲᱤ ᱯᱚᱨᱮ ᱠᱷᱟᱡ ᱜᱮ ᱤᱧ ᱦᱚᱸᱧ ᱩᱰᱩᱠᱟ᱾ ᱟᱨ ᱥᱮᱛᱟᱜ ᱠᱷᱚᱡ ᱪᱮᱫ ᱦᱚᱸ ᱵᱟᱝ ᱡᱚᱢ ᱠᱟᱱᱟ, ᱛᱚ ᱛᱷᱚᱲᱟ ᱦᱳᱴᱮᱞ ᱨᱮ ᱡᱚᱢ ᱠᱚ ᱦᱩᱭᱩᱜᱼᱟ᱾ ᱛᱚ ᱱᱚᱜᱼᱚᱭ ᱵᱚᱱ ᱧᱮᱞᱮᱫ ᱠᱟᱱ ᱜᱮᱭᱟ᱾ ᱛᱚ ᱴᱷᱤᱠ ᱜᱮᱭᱟ, ᱱᱤᱛᱚᱜ ᱫᱚᱧ ᱨᱩᱣᱟᱹᱲᱚᱜ ᱠᱟᱱᱟ᱾ ᱟᱨ ᱯᱮ ᱧᱮᱞ ᱫᱟᱲᱮᱭᱟᱜᱼᱟ, ᱟᱹᱰᱤ ᱱᱟᱯᱟᱭ, ᱟᱹᱰᱤ ᱵᱮᱥᱴ᱾ ᱵᱟᱨ ᱵᱟᱨ ᱱᱚᱣᱟ ᱜᱤᱧ ᱢᱮᱱᱟ ᱡᱮ ᱟᱹᱰᱤ ᱱᱟᱯᱟᱭ, ᱟᱹᱰᱤ ᱵᱮᱥᱴ ᱵᱩᱡᱷᱟᱹᱜ ᱠᱟᱱᱟ᱾ ᱟᱨ ᱱᱤᱛᱚᱜ ᱫᱚᱧ ᱨᱩᱣᱟᱹᱲᱚᱜ ᱠᱟᱱᱟ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱚᱣᱟ ᱜᱮ, ᱵᱟᱹᱧ ᱞᱟᱹᱭ ᱠᱟᱫ ᱛᱟᱦᱮᱱᱟ ᱡᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱱᱮᱠᱥᱴ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱱᱟᱯᱟᱭ ᱱᱟᱯᱟᱭ ᱵᱷᱤᱰᱤᱭᱳ, ᱵᱞᱚᱜᱥ ᱵᱷᱤᱰᱤᱭᱳ ᱟᱨ ᱴᱩᱨᱤᱥᱴ ᱵᱷᱤᱰᱤᱭᱳ ᱧᱮᱞ ᱞᱟᱹᱜᱤᱫ᱾ ᱛᱚ ᱴᱷᱤᱠ ᱜᱮᱭᱟ, ᱢᱟ ᱟᱪᱪᱷᱟ, ᱡᱚᱦᱟᱨ᱾ ᱛᱚ᱾ ᱴᱷᱤᱠ ᱜᱮᱭᱟ, ᱴᱷᱤᱠ ᱜᱮᱭᱟ᱾